ᱛᱚ ᱥᱟᱱᱟᱢ ᱠᱚ ᱥᱟᱹᱜᱩᱱ ᱫᱟᱨᱟᱢ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱟᱵᱚᱨᱮᱱ ᱡᱟᱦᱟᱸᱭ ᱨᱮᱥᱱᱟᱞ ᱜᱚᱢᱠᱮ ᱨᱚᱵᱤᱱ ᱦᱮᱢᱵᱨᱚᱢ ᱜᱚᱢᱠᱮ ᱟᱨ ᱢᱩᱨᱢᱩ ᱠᱚᱲᱟ ᱡᱟᱦᱟᱸᱭ ᱢᱮᱱᱟᱭ ᱛᱟᱵᱚᱱ ᱨᱳᱥᱴᱟᱨ, ᱩᱱᱠᱤᱱ ᱜᱮᱠᱤᱱ ᱨᱳᱥᱴᱮ ᱠᱟᱱᱟ ᱟᱵᱚᱨᱮᱱ ᱨᱮᱥᱱᱟᱞ ᱜᱚᱢᱠᱮ ᱨᱚᱵᱤᱱ ᱦᱮᱢᱵᱨᱚᱢ ᱜᱚᱢᱠᱮ᱾ ᱛᱚ ᱯᱳᱭᱞᱳ ᱛᱤᱧ ᱢᱮᱱᱟ, ᱤᱧ ᱫᱚ ᱨᱚᱵᱤᱱ ᱦᱮᱢᱵᱨᱚᱢ ᱜᱚᱢᱠᱮ ᱥᱮᱫ ᱫᱚ ᱤᱧ ᱫᱚ ᱯᱷᱩᱞ ᱥᱟᱯᱳᱨᱴ ᱨᱮ ᱢᱤᱱᱟᱹᱧᱟ᱾ ᱛᱚ ᱪᱮᱫᱟᱜ ᱢᱤᱱᱟᱹᱧᱟ, ᱱᱚᱣᱟ ᱠᱚ ᱵᱟᱲᱟᱭ ᱞᱟᱹᱜᱤᱫ ᱯᱷᱩᱞ ᱵᱷᱤᱰᱤᱭᱳ ᱵᱚᱱ ᱧᱮᱞ ᱢᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱵᱮ ᱢᱮᱱᱟᱜᱼᱟ, ᱩᱱᱟᱹᱜ ᱫᱟᱲᱮ ᱢᱮᱱᱟᱜᱼᱟ, ᱩᱱᱟᱹᱜ ᱥᱚᱠᱛᱤ ᱢᱮᱱᱟᱜᱼᱟ ᱡᱮ ᱵᱚᱸᱜᱟ ᱵᱩᱨᱩ ᱠᱚᱦᱚᱸ ᱛᱚᱲᱮ ᱥᱩᱛᱟᱹᱢ ᱛᱮᱠᱚ ᱟᱬᱜᱚᱱ ᱛᱟᱦᱮᱸᱫ᱾ ᱚᱱᱮ ᱠᱚ ᱢᱮᱱᱟ, "ᱥᱟᱝ ᱱᱟᱹᱲᱤ ᱨᱮ ᱪᱟᱸᱫᱚ ᱵᱚᱸᱜᱟ ᱫᱚ ᱪᱮᱫ, ᱟᱨ ᱢᱤᱫᱴᱟᱝ ᱜᱩᱣᱟᱹ ᱱᱟᱹᱲᱤ ᱨᱮ ᱢᱚᱥᱞᱟ ᱵᱟᱦᱟ᱾ ᱥᱟᱝ ᱱᱟᱹᱲᱤ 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 ᱛᱮ ᱪᱟᱸᱫᱚ ᱵᱚᱸᱜᱟ ᱫᱚᱭ ᱟᱬᱜᱚ ᱞᱮᱱ, ᱥᱟᱝ ᱱᱟᱹᱲᱤ ᱨᱮ ᱪᱟᱸᱫᱚ ᱵᱚᱸᱜᱟ ᱫᱚ ᱜᱩᱣᱟᱹ ᱱᱟᱹᱲᱤ ᱨᱮ ᱢᱚᱥᱞᱟ ᱵᱟᱦᱟ᱾" ᱪᱤᱠᱟᱹᱛᱮ ᱥᱟᱝ ᱱᱟᱹᱲᱤ ᱛᱮ ᱵᱟᱸᱫᱚ ᱱᱟᱹᱲᱤ ᱛᱮᱠᱚ ᱟᱬᱜᱚᱱ ᱛᱟᱦᱮᱸᱫ ᱵᱚᱸᱜᱟ ᱠᱚ, ᱟᱵᱚᱣᱟᱜ ᱥᱮᱨᱮᱧ, ᱟᱵᱚᱣᱟᱜ ᱨᱚᱲ, ᱟᱵᱚᱣᱟᱜ ᱢᱟᱱᱛᱟᱨ ᱟᱸᱡᱚᱢ ᱛᱮ᱾ ᱱᱚᱣᱟ ᱨᱚᱲ ᱨᱮᱫᱚ ᱟᱹᱰᱤ ᱜᱟᱱ ᱫᱟᱲᱮ ᱢᱮᱱᱟᱜᱼᱟ᱾ ᱚᱱᱟ ᱫᱟᱲᱮ ᱫᱚ ᱟᱯᱮ ᱴᱷᱮᱱ ᱢᱮᱱᱟᱜᱼᱟ᱾ ᱥᱮ ᱞᱟᱦᱟᱨᱮ ᱡᱟᱦᱟᱸ ᱵᱷᱤᱰᱤᱭᱳ ᱦᱩᱭᱱᱟ, ᱚᱱᱟ ᱵᱷᱤᱰᱤᱭᱳ ᱧᱮᱞ ᱠᱟᱛᱮ ᱡᱟᱦᱟᱱᱟᱜ ᱵᱩᱡᱷᱟᱹᱣ ᱠᱮᱫᱟ ᱥᱮ ᱵᱟᱝ? ᱚᱱᱟ ᱵᱷᱤᱰᱤᱭᱳ ᱨᱮᱫᱚ ᱟᱵᱚ ᱱᱚᱣᱟ ᱫᱤᱥᱚᱢ ᱨᱤᱱᱤᱡ ᱨᱟᱥᱴᱨᱚᱯᱚᱛᱤ ᱡᱟᱦᱟᱸᱭ ᱫᱚ PM Droupadi Murmu, ᱩᱱᱤ ᱱᱤᱡᱮ ᱵᱚᱸᱜᱟ ᱵᱩᱨᱩᱭ ᱵᱤᱥᱣᱟᱥ ᱟᱠᱚ ᱠᱟᱱᱟᱭ, ᱥᱮ ᱩᱱᱤ ᱱᱤᱡᱮ ᱢᱟᱨᱟᱝ ᱢᱟᱨᱟᱝ ᱢᱚᱱᱫᱤᱨ ᱠᱚᱨᱮ ᱪᱟᱞᱟᱜ ᱠᱟᱱᱟᱭ, ᱢᱟᱨᱟᱝ ᱢᱟᱨᱟᱝ ᱡᱟᱦᱮᱨ ᱜᱟᱲ ᱠᱚᱨᱮ ᱪᱟᱞᱟᱜ ᱠᱟᱱᱟᱭ, ᱢᱟᱨᱟᱝ ᱢᱟᱨᱟᱝ ᱡᱚᱦᱟᱨ ᱜᱚᱸᱥᱟᱭ ᱢᱟᱨᱟᱝ ᱵᱩᱨᱩ ᱥᱮ ᱡᱚᱦᱟᱨ ᱜᱚᱸᱥᱟᱭ ᱡᱟᱦᱮᱨ ᱟᱭᱳ, ᱩᱱᱠᱤᱱᱟᱜ ᱧᱩᱛᱩᱢᱮ ᱧᱩᱢ ᱫᱟᱭ, ᱥᱮ ᱪᱮᱫ ᱞᱮᱠᱟᱛᱮ ᱵᱚᱸᱜᱟ ᱠᱚ ᱟᱬᱜᱚᱱ ᱠᱟᱱ ᱛᱟᱦᱮᱸᱫ, ᱪᱮᱫ ᱞᱮᱠᱟ ᱵᱟᱝ, ᱡᱷᱚᱛᱚᱣᱟᱜ ᱞᱟᱹᱭ ᱫᱟᱭ᱾ ᱩᱱᱤ ᱵᱚᱸᱜᱟᱭ ᱵᱤᱥᱣᱟᱥ ᱟᱠᱚ ᱠᱟᱱᱟᱭ, ᱩᱱᱤ ᱵᱚᱸᱜᱟ ᱵᱩᱨᱩᱭ ᱵᱤᱥᱣᱟᱥ ᱟᱠᱚ ᱠᱟᱱᱟᱭ, ᱛᱟᱦᱚᱞᱮ ᱟᱢ ᱫᱚ ᱪᱮᱫᱟᱜ ᱵᱟᱢ ᱵᱤᱥᱣᱟᱥ ᱟᱠᱚ ᱠᱟᱱᱟ? ᱯᱳᱭᱞᱳ ᱛᱤᱧ ᱢᱮᱱᱟ, ᱨᱮᱥᱱᱟᱞ ᱨᱚᱵᱤᱱ ᱦᱮᱢᱵᱨᱚᱢ ᱜᱚᱢᱠᱮ ᱪᱮᱫᱟᱜ ᱵᱚᱸᱜᱟ ᱵᱟᱭ ᱯᱟᱹᱛᱭᱟᱹᱣ ᱟᱠᱚ ᱠᱟᱱᱟ? ᱦᱮᱸ ᱥᱮ ᱵᱟᱝ? ᱨᱮᱥᱱᱟᱞ ᱜᱚᱢᱠᱮ ᱱᱚᱣᱟᱭ ᱩᱭᱦᱟᱹᱨᱟ, ᱵᱚᱸᱜᱟ ᱵᱩᱨᱩ ᱡᱩᱫᱤ ᱢᱮᱱᱟᱜ ᱠᱚᱣᱟ, ᱟᱵᱚᱣᱟᱜ ᱡᱟᱦᱮᱨ ᱠᱚ ᱪᱮᱫᱟᱜ ᱠᱚ ᱨᱟᱹᱯᱩᱫ ᱫᱟᱲᱮᱭᱟᱜ ᱠᱟᱱᱟ ᱫᱤᱠᱩ ᱪᱷᱟᱹᱛᱤᱠ ᱠᱚ? ᱟᱵᱚᱣᱟᱜ ᱡᱟᱦᱮᱨ ᱠᱚ ᱨᱟᱹᱯᱩᱫ ᱠᱟᱛᱮᱫ ᱟᱠᱚᱣᱟᱜ ᱢᱚᱱᱫᱤᱨ ᱢᱚᱥᱡᱤᱫ ᱠᱚᱠᱚ ᱵᱮᱱᱟᱣ ᱮᱫᱟ, ᱦᱮᱸ ᱥᱮ ᱵᱟᱝ? ᱟᱨ ᱵᱚᱸᱜᱟ ᱵᱩᱨᱩ ᱡᱩᱫᱤ ᱢᱮᱱᱟᱜ ᱠᱚᱣᱟ, ᱛᱟᱦᱚᱞᱮ ᱰᱟᱹᱱ ᱧᱩᱛᱩᱢ ᱛᱮᱠᱚ ᱪᱮᱫᱟᱜ ᱠᱚ ᱫᱟᱞ ᱜᱚᱡᱮᱫ ᱠᱚᱣᱟ? ᱱᱚᱣᱟ ᱵᱩᱡᱽ ᱨᱮᱱᱟᱜ ᱢᱮᱱᱟᱜᱼᱟ᱾ ᱛᱚ ᱦᱚᱸᱜᱼᱚ ᱱᱟ ᱠᱚ ᱠᱷᱟᱹᱛᱤᱨ ᱜᱮ ᱟᱵᱚᱨᱮᱱ ᱡᱟᱦᱟᱸᱭ ᱨᱮᱥᱱᱟᱞ ᱜᱚᱢᱠᱮ ᱫᱚ ᱵᱚᱸᱜᱟ ᱵᱩᱨᱩ ᱵᱟᱭ ᱯᱟᱹᱛᱭᱟᱹᱣ ᱟᱠᱚ ᱠᱟᱱᱟ, ᱴᱷᱤᱠ ᱜᱮᱭᱟ᱾ ᱠᱤᱱᱛᱩ ᱱᱚᱣᱟ ᱦᱚᱛᱮᱡ ᱛᱮ ᱤᱧ ᱫᱩᱧ ᱢᱚᱱᱮᱭᱟ, ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱚᱱᱟ ᱠᱚᱫᱚ ᱯᱟᱹᱦᱤᱞ ᱠᱷᱚᱱ ᱠᱚ ᱢᱟᱱᱟᱣ ᱟᱹᱜᱩ ᱠᱟᱫᱟ, ᱚᱱᱟ ᱠᱚᱫᱚ ᱢᱟᱱᱟᱣ ᱞᱟᱹᱠᱛᱤ ᱠᱟᱱᱟ, ᱦᱮᱸ ᱥᱮ ᱵᱟᱝ? ᱵᱚᱸᱜᱟ ᱵᱩᱨᱩ ᱪᱮᱫ ᱞᱮᱠᱟ ᱟᱵᱚᱣᱟᱜ ᱥᱮᱨᱮᱧ ᱫᱟᱨᱟ ᱛᱮ ᱵᱚᱸᱜᱟ ᱵᱩᱨᱩ ᱠᱚ ᱟᱬᱜᱚᱱ ᱠᱟᱱ ᱛᱟᱦᱮᱸᱫ, ᱩᱱᱤ ᱱᱤᱡᱮᱭ ᱞᱟᱹᱭ ᱫᱟᱭ᱾ ᱛᱟᱦᱚᱞᱮ ᱩᱱᱤ ᱴᱷᱮᱱ ᱠᱞᱮᱢ ᱢᱮ, ᱩᱱᱤ ᱵᱟᱨᱚᱱᱮ ᱢᱮ, ᱪᱟᱞᱟᱜ ᱢᱮ, ᱫᱟᱲᱮᱭᱟᱜ ᱟᱢ? ᱛᱚ ᱨᱚᱵᱤᱱ ᱦᱮᱢᱵᱨᱚᱢ ᱜᱚᱢᱠᱮ, ᱛᱚ ᱩᱱᱠᱤᱱᱟᱜ ᱢᱮᱢᱮᱱ ᱫᱚ ᱡᱮ ᱵᱚᱸᱜᱟ ᱵᱩᱨᱩ ᱡᱩᱫᱤ ᱢᱮᱱᱟᱜ ᱠᱚᱣᱟ, ᱛᱟᱦᱚᱞᱮ ᱪᱮᱫᱟᱜ ᱵᱟᱝ ᱠᱚ ᱩᱫᱩᱜᱚᱜ ᱠᱟᱱᱟ ᱥᱟᱢᱟᱝ ᱨᱮ? ᱦᱮᱸ ᱥᱮ ᱵᱟᱝ? ᱯᱨᱚᱢᱟᱱ ᱪᱮᱫᱟᱜ ᱵᱟᱝ ᱠᱚ ᱩᱫᱩᱜ ᱮᱫᱟ ᱡᱮ ᱟᱞᱮ ᱢᱮᱱᱟᱜ ᱞᱮᱭᱟ ᱢᱮᱱᱛᱮ? ᱛᱚ ᱯᱨᱚᱢᱟᱱ ᱧᱮᱞ ᱥᱟᱱᱟᱭᱮ ᱠᱟᱱᱟ᱾ ᱛᱚ ᱥᱟᱹᱨᱤ ᱜᱮ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱯᱨᱚᱢᱟᱱ ᱧᱮᱞ ᱥᱟᱱᱟᱭᱮ ᱠᱟᱱᱟ ᱨᱚᱵᱤᱱ ᱦᱮᱢᱵᱨᱚᱢ, ᱨᱮᱥᱱᱟᱞ ᱜᱚᱢᱠᱮ ᱛᱟᱹᱠᱤᱱ ᱫᱚ, ᱴᱷᱤᱠ ᱜᱮᱭᱟ᱾ ᱛᱚ ᱥᱟᱹᱨᱤ ᱜᱮ ᱡᱩᱫᱤ ᱵᱚᱸᱜᱟ ᱫᱟᱲᱮ ᱢᱮᱱᱟᱜ ᱜᱮᱭᱟ, ᱛᱟᱦᱚᱞᱮ ᱪᱮᱫᱟᱜ ᱵᱟᱝ ᱠᱚ ᱫᱮᱠᱷᱟᱣ ᱫᱟᱲᱮᱭᱟᱜ ᱠᱟᱱᱟ ᱦᱚᱲ ᱠᱚ? ᱱᱚᱣᱟ ᱜᱮ ᱩᱱᱠᱤᱱ ᱢᱮᱱ ᱫᱚ, ᱴᱷᱤᱠ ᱜᱮᱭᱟ᱾ ᱪᱮᱫᱟᱜ ᱥᱮ ᱟᱢ ᱡᱟᱦᱟᱸ ᱛᱤᱱᱟᱹᱜ ᱞᱮ ᱢᱮᱛᱟᱢᱟ ᱟᱨ ᱡᱟᱦᱟᱸ ᱛᱤᱱᱟᱹᱜ ᱞᱮ ᱵᱩᱡᱷᱟᱹᱣ ᱢᱮᱭᱟ, ᱪᱮᱫᱟᱜ ᱥᱮ ᱟᱢ ᱫᱚ ᱵᱟᱢ ᱵᱩᱡᱷᱟᱹᱣᱟ᱾ ᱪᱮᱫᱟᱜ? ᱛᱚ ᱵᱩᱡᱷᱟᱹᱜᱼᱟᱭ ᱪᱤᱠᱟᱹᱛᱮ? ᱱᱚᱣᱟ ᱵᱩᱡᱽ ᱨᱮᱱᱟᱜ ᱢᱮᱱᱟᱜ ᱛᱟᱵᱚᱱᱟ, ᱵᱩᱡᱷᱟᱹᱜᱼᱟᱭ ᱪᱤᱠᱟᱹᱛᱮ? ᱛᱚ ᱡᱚᱛᱵᱟᱨ ᱧᱮᱞ ᱦᱩᱭ ᱠᱟᱱᱟ ᱡᱮ ᱰᱟᱹᱱ ᱧᱩᱛᱩᱢ ᱛᱮᱠᱚ ᱫᱟᱞ ᱜᱚᱡᱮᱫ ᱠᱚᱣᱟ, ᱢᱟᱜ ᱜᱚᱡᱮᱫ ᱠᱚᱣᱟ ᱠᱚ᱾ ᱛᱚ ᱩᱱ ᱥᱚᱢᱚᱭ ᱫᱚ ᱵᱚᱸᱜᱟ ᱵᱩᱨᱩ ᱪᱮᱫᱟᱜ ᱵᱟᱠᱚ ᱵᱟᱧᱪᱟᱣ? ᱦᱮᱸ ᱥᱮ ᱵᱟᱝ? ᱡᱟᱦᱮᱨ ᱠᱚᱠᱚ ᱨᱟᱹᱯᱩᱫ ᱫᱟ, ᱛᱟᱦᱞᱮ ᱩᱱ ᱥᱚᱢᱚᱭ ᱪᱤᱠᱟᱹᱛᱮ ᱵᱟᱝᱠᱚ ᱨᱚᱠᱠᱷᱟᱭᱮᱫᱟ? ᱚᱱᱟ ᱢᱤᱫᱴᱮᱱ ᱮᱫᱽᱨᱮ, ᱢᱤᱫᱴᱮᱱ ᱢᱚᱱᱮᱨᱮ ᱢᱤᱫᱴᱮᱱ ᱠᱟᱹᱦᱤᱥ, ᱟᱹᱲᱤᱥ, ᱡᱟᱞᱟ ᱡᱚᱱᱛᱨᱚᱱᱟ ᱢᱚᱱᱮᱨᱮ ᱦᱮᱡ ᱠᱟᱛᱮ ᱡᱩᱫᱤ ᱟᱵᱚ ᱠᱚ ᱞᱩᱴ ᱯᱟᱴᱮᱫ ᱵᱚᱱᱟ, ᱦᱮᱸ ᱥᱮ ᱵᱟᱝ? ᱪᱤᱠᱟᱹ ᱛᱮᱠᱚ ᱞᱩᱴᱯᱟᱴ ᱫᱟᱲᱮᱭᱟᱜᱼᱟ? ᱫᱤᱠᱩ ᱪᱷᱟᱹᱛᱤᱠ ᱟᱵᱚ ᱪᱮᱛᱟᱱ ᱨᱮᱠᱚ ᱱᱟᱦᱟᱪᱟᱨ ᱮᱫᱟ᱾ ᱵᱚᱸᱜᱟ ᱵᱩᱨᱩ ᱡᱩᱫᱤ ᱢᱮᱱᱟᱜ ᱠᱚᱜᱮ, ᱪᱮᱫᱟᱜ ᱵᱟᱝ ᱠᱚ ᱫᱩᱜ ᱫᱟᱨᱟᱢᱮᱫ ᱵᱚᱱᱟ? ᱦᱮᱸ ᱥᱮ ᱵᱟᱝ? ᱚᱱᱟ ᱦᱩᱭᱩᱜ ᱠᱟᱱᱟ ᱠᱟᱛᱷᱟ᱾ ᱵᱩᱡᱷᱟᱹᱣ ᱢᱮᱭᱟ, ᱪᱮᱫᱟᱜ ᱥᱮ ᱟᱢ ᱫᱚ ᱵᱟᱢ ᱵᱩᱡᱷᱟᱹᱣᱟ, ᱪᱮᱫᱟᱜ ᱥᱮ ᱟᱢᱟᱜ ᱫᱚ ᱵᱚᱦᱚᱜ ᱵᱟᱹᱲᱤᱡ ᱜᱮᱛᱟᱢᱟ᱾ ᱛᱚ ᱤᱧ ᱫᱚ ᱱᱤᱭᱟᱹ ᱜᱤᱧ ᱢᱮᱱᱟ, ᱱᱤᱛᱚᱜ ᱟᱹᱰᱤᱜᱟᱱ ᱢᱟᱹᱱᱢᱤ ᱢᱮᱱᱟᱜ ᱵᱚᱱᱟ ᱥᱮ ᱟᱹᱰᱤᱜᱟᱱ ᱡᱟᱹᱛᱤ ᱨᱮᱱ ᱦᱚᱲ ᱢᱮᱱᱟᱜ ᱵᱚᱱᱟ ᱱᱚᱣᱟ ᱫᱷᱟᱹᱨᱛᱤ ᱨᱮ᱾ ᱦᱤᱱᱫᱩ, ᱤᱥᱞᱟᱢ, ᱤᱥᱟᱹᱭ, ᱦᱮᱸ ᱥᱮ ᱵᱟᱝ? ᱛᱚ ᱟᱹᱰᱤᱜᱟᱱ ᱫᱷᱚᱨᱚᱢ ᱨᱮᱱ, ᱟᱹᱰᱤᱜᱟᱱ ᱡᱟᱹᱛᱤ ᱨᱮᱱ ᱢᱟᱹᱱᱢᱤ ᱢᱮᱱᱟᱜ ᱵᱚᱱᱟ, ᱠᱤᱱᱛᱩ ᱩᱱᱠᱩ ᱫᱚ ᱪᱮᱫᱟᱜ ᱱᱚᱣᱟ ᱥᱚᱢᱚᱥᱥᱟ ᱨᱮᱫᱚ ᱵᱟᱝᱠᱚ ᱧᱩᱨᱩᱜ ᱠᱟᱱᱟ? ᱟᱨ ᱟᱵᱚᱨᱮᱱ ᱥᱟᱱᱛᱟᱲ ᱢᱟᱹᱱᱢᱤ ᱥᱮ ᱥᱟᱱᱛᱟᱞ ᱢᱟᱹᱱᱢᱤ ᱜᱮ ᱪᱮᱫᱟᱜ ᱵᱚᱱ ᱧᱩᱨᱩᱜ ᱠᱟᱱᱟ ᱱᱚᱝᱠᱟᱱᱟᱜ ᱫᱩᱠ ᱢᱩᱦᱤᱢ ᱨᱮ? ᱦᱮᱸ ᱥᱮ ᱵᱟᱝ? ᱛᱚ ᱱᱤᱛᱚᱜ ᱮᱴᱟᱜ ᱡᱟᱹᱛᱤ ᱨᱮᱱ ᱡᱩᱫᱤ ᱵᱚᱱ ᱧᱮᱞ ᱠᱚᱣᱟ, ᱩᱱᱠᱩ ᱫᱚ ᱨᱤᱞᱮᱠᱥ ᱨᱮ ᱢᱮᱱᱟᱜ ᱠᱚᱣᱟ, ᱟᱨᱟᱢ ᱥᱮ ᱢᱮᱱᱟᱜ ᱠᱚᱣᱟ᱾ ᱛᱚ ᱚᱱᱠᱟ ᱞᱮᱠᱟᱱᱟᱜ ᱥᱚᱢᱚᱥᱥᱟ ᱫᱚ ᱵᱟᱹᱱᱩᱜ ᱛᱟᱠᱚᱣᱟ, ᱩᱱᱟᱹᱜ ᱴᱟ ᱫᱚ ᱢᱮᱱᱟᱜ ᱛᱟᱠᱚ ᱨᱮᱦᱚᱸ᱾ ᱟᱵᱚᱣᱟᱜ ᱡᱟᱦᱟᱸ ᱛᱤᱱᱟᱹᱜ ᱢᱮᱱᱟᱜᱼᱟ, ᱨᱮᱸᱜᱮᱡ ᱱᱟᱪᱟᱨ ᱛᱮ ᱛᱟᱨᱯᱚᱨ ᱠᱷᱟᱹᱯᱟᱹᱨᱤ ᱛᱟᱯᱟᱢ ᱛᱮ, ᱦᱤᱝᱥᱟᱹ ᱦᱤᱝᱥᱤ ᱛᱮ, ᱨᱟᱹᱜᱤ ᱟᱹᱲᱤᱥ ᱛᱮ, ᱚᱱᱠᱟ ᱞᱮᱠᱟᱱᱟᱜ ᱛᱮᱵᱚᱱ ᱯᱮᱨᱮᱡ ᱪᱟᱵᱟ ᱟᱠᱟᱱᱟ᱾ ᱟᱨ ᱟᱸᱫᱷᱟ ᱯᱟᱹᱛᱭᱟᱹᱣ ᱛᱮᱵᱚᱱ ᱯᱮᱨᱮᱡ ᱪᱟᱵᱟᱜ ᱠᱟᱱᱟ᱾ ᱱᱚᱣᱟ ᱜᱮ ᱟᱫᱚ ᱥᱟᱢᱟᱝ ᱨᱮ ᱵᱚᱸᱜᱟ ᱵᱩᱨᱩ ᱡᱩᱫᱤ ᱵᱟᱝ ᱠᱚ ᱧᱟᱢᱚᱜᱼᱟ, ᱪᱮᱫ ᱛᱮᱠᱚ ᱪᱤᱠᱟᱹᱭᱮᱫ ᱠᱚᱣᱟ, ᱚᱠᱚᱭ ᱚᱠᱟ ᱨᱮᱠᱚ ᱪᱤᱠᱟᱹᱜ ᱠᱟᱱᱟ, ᱪᱮᱫ ᱛᱮᱠᱚ ᱪᱤᱠᱟᱹᱜ ᱠᱟᱱᱟ, ᱚᱱᱟ ᱡᱩᱫᱤ ᱵᱟᱢ ᱧᱟᱢ ᱫᱟᱲᱮᱭᱟᱜᱼᱟ, ᱟᱨ ᱡᱩᱫᱤ ᱵᱟᱝ ᱧᱟᱢ ᱠᱟᱛᱮᱢ ᱫᱟᱞ ᱜᱚᱡᱮᱭᱟ, ᱛᱟᱦᱚᱞᱮ ᱚᱱᱟ ᱫᱚ ᱢᱤᱫᱴᱮᱱ ᱟᱸᱫᱷᱟ ᱯᱟᱹᱛᱭᱟᱹᱣ ᱞᱮᱠᱟᱱ ᱢᱤᱫᱴᱮᱱ, ᱦᱮᱸ ᱥᱮ ᱵᱟᱝ? ᱛᱚ ᱱᱚᱣᱟ ᱥᱮᱫ ᱛᱮᱫᱚ ᱩᱱᱠᱤᱱᱟᱜ ᱩᱭᱦᱟᱹᱨ ᱥᱮᱫ ᱛᱮᱜᱮᱧ ᱢᱮᱱ ᱠᱮᱫᱟ, ᱴᱷᱤᱠ ᱜᱮᱭᱟ᱾ ᱛᱚ ᱱᱚᱣᱟ ᱫᱚ ᱟᱹᱠᱤᱱᱟᱜ ᱩᱭᱦᱟᱹᱨ ᱥᱮᱫ ᱫᱚ ᱴᱷᱤᱠ ᱜᱮᱭᱟ᱾ ᱤᱧ ᱟᱢᱟᱜ ᱠᱟᱛᱷᱟ ᱛᱮᱜᱤᱧ ᱪᱟᱞᱟᱜ ᱠᱟᱱᱟ ᱡᱮ ᱵᱚᱸᱜᱟ ᱵᱩᱨᱩ ᱵᱟᱹᱱᱩᱜ ᱠᱚᱣᱟ ᱢᱮᱱᱛᱮ᱾ ᱛᱟᱦᱚᱞᱮ ᱟᱯᱮ ᱚᱲᱟᱜ ᱨᱮᱱ ᱡᱚᱠᱷᱚᱱ ᱡᱟᱦᱟᱸᱭ ᱠᱚ ᱜᱩᱡᱩᱜ ᱜᱮᱭᱟ, ᱛᱚ ᱱᱚᱣᱟ ᱞᱟᱹᱭ ᱞᱟᱦᱟᱨᱮ ᱤᱧ ᱞᱟᱹᱭᱫᱟ ᱡᱮ ᱱᱚᱣᱟ ᱫᱚ ᱟᱞᱚᱢ ᱢᱚᱱᱮᱭᱟ ᱡᱮ ᱤᱧ ᱯᱟᱨᱥᱚᱱᱟᱞᱤ ᱟᱢ ᱞᱟᱝ ᱮᱴᱟᱠ ᱮᱫ ᱢᱮᱭᱟ᱾ ᱱᱚᱣᱟ ᱞᱟᱹᱭ ᱠᱟᱛᱮ ᱜᱮ ᱱᱚᱣᱟ ᱠᱟᱛᱷᱟᱧ ᱞᱟᱹᱭᱫᱟ, ᱡᱮᱦᱮᱛᱩ ᱟᱢᱟᱜ ᱠᱟᱛᱷᱟ ᱠᱟᱱ ᱜᱮᱭᱟ ᱥᱮ ᱡᱮ ᱵᱚᱸᱜᱟ ᱵᱩᱨᱩ ᱫᱚ ᱵᱟᱹᱱᱩᱜ ᱠᱚᱣᱟ᱾ ᱛᱟᱦᱚᱞᱮ ᱵᱚᱸᱜᱟ ᱵᱩᱨᱩ ᱡᱚᱠᱷᱚᱱ ᱵᱟᱹᱱᱩᱜ ᱠᱚᱣᱟ, ᱡᱚᱠᱷᱚᱱ ᱟᱯᱮᱭᱟᱜ ᱯᱷᱮᱢᱤᱞᱤ ᱨᱮᱱ ᱥᱮ ᱟᱢᱟᱜ ᱯᱷᱮᱢᱤᱞᱤ ᱨᱮᱱ ᱡᱟᱦᱟᱸᱭ ᱠᱚ ᱜᱩᱡᱩᱜ ᱜᱮᱭᱟ, ᱛᱟᱦᱚᱞᱮ ᱩᱱᱠᱩ ᱫᱚ ᱪᱮᱫ ᱪᱟᱯᱟᱫ ᱠᱟᱛᱮ ᱯᱮ ᱜᱤᱰᱤ ᱠᱟᱠᱚ ᱜᱮᱭᱟ ᱥᱮ ᱟᱯᱮ ᱯᱮ ᱵᱷᱟᱸᱰᱟᱱᱚᱜ ᱜᱮᱭᱟ? ᱟᱨ ᱡᱩᱫᱤ ᱯᱮ ᱵᱷᱟᱸᱰᱟᱱᱚᱜ ᱠᱷᱟᱡ, ᱛᱟᱦᱚᱞᱮ ᱛᱚ ᱚᱱᱟ ᱫᱚ ᱵᱚᱸᱜᱟ ᱵᱩᱨᱩ ᱨᱮ ᱪᱟᱞᱟᱣᱮᱱᱟ ᱥᱮ᱾ ᱟᱫᱚ ᱤᱧ ᱫᱚ ᱱᱤᱭᱟᱹᱜᱤᱧ ᱢᱮᱱᱟ, ᱛᱚ ᱟᱵᱚᱨᱮᱱ ᱵᱚᱸᱜᱟ ᱵᱩᱨᱩ ᱡᱩᱫᱤ ᱩᱱᱟᱹᱜ ᱜᱮᱠᱚ ᱱᱟᱯᱟᱭ ᱜᱮᱭᱟ, ᱦᱮᱸ ᱥᱮ ᱵᱟᱝ, ᱩᱱᱠᱤᱱᱟᱜ ᱩᱭᱦᱟᱹᱨ ᱛᱮ ᱩᱱᱟᱹᱜ ᱜᱮ ᱡᱩᱫᱤ ᱠᱚ ᱱᱟᱯᱟᱭ ᱜᱮᱭᱟ, ᱛᱟᱦᱚᱞᱮ ᱪᱮᱫᱟᱜ ᱠᱷᱟᱹᱯᱟᱹᱨᱤ ᱛᱟᱯᱟᱢ ᱦᱩᱭᱩᱜ ᱠᱟᱱᱟ, ᱢᱟᱯᱟᱜ ᱜᱚᱯᱚᱡ ᱦᱩᱭᱩᱜ ᱠᱟᱱᱟ, ᱦᱮᱸ ᱥᱮ ᱵᱟᱝ? ᱛᱟᱦᱚᱞᱮ ᱚᱱᱟ ᱟᱹᱲᱤᱥ ᱛᱮᱜᱮ ᱞᱟᱹᱭᱫᱟᱭ ᱡᱮ ᱵᱚᱸᱜᱟ ᱵᱩᱨᱩ ᱥᱮ ᱵᱷᱟᱸᱰᱟᱱ ᱠᱟᱛᱮ ᱦᱚᱸ ᱪᱮᱫ ᱯᱷᱟᱭᱫᱟ, ᱦᱮᱸ ᱥᱮ ᱵᱟᱝ? ᱛᱟᱦᱚᱞᱮ ᱩᱱᱠᱩ ᱵᱚᱸᱜᱟ ᱵᱩᱨᱩ ᱜᱮᱠᱚ ᱵᱟᱝ ᱠᱚ ᱩᱫᱽᱫᱷᱟᱹᱨᱤᱧ ᱠᱟᱱᱟ, ᱛᱟᱦᱚᱞᱮ ᱩᱱᱠᱩ ᱵᱚᱸᱜᱟ ᱵᱩᱨᱩ ᱴᱷᱮᱱ ᱵᱷᱟᱸᱰᱟᱱ ᱥᱮ ᱩᱱᱠᱩ ᱧᱩᱢ ᱠᱟᱛᱮ ᱵᱟᱯᱞᱟ ᱠᱚ ᱨᱮ ᱪᱮᱫ ᱞᱟᱵᱷ ᱛᱤᱧ? ᱤᱧ ᱜᱮ ᱵᱟᱝ ᱠᱚ ᱵᱟᱧᱪᱟᱣ ᱞᱤᱫᱤᱧᱟ ᱢᱟᱹᱱᱢᱤ ᱡᱤᱭᱚᱱ ᱛᱟᱦᱮᱸ ᱠᱟᱛᱮ, ᱦᱮᱸ ᱥᱮ ᱵᱟᱝ? ᱛᱟᱦᱚᱞᱮ ᱵᱷᱟᱸᱰᱟᱱ ᱠᱟᱛᱮ, ᱵᱟᱯᱞᱟ ᱠᱟᱛᱮ, ᱪᱷᱩᱛ ᱪᱷᱟᱹᱴᱭᱟᱹᱨ ᱠᱟᱛᱮ ᱪᱮᱫ ᱞᱟᱵᱷ ᱛᱤᱧ? ᱤᱧᱟᱹᱜ ᱥᱟᱢᱟᱝ ᱨᱮᱠᱚ ᱫᱟᱞ ᱜᱚᱡᱮᱫ ᱠᱚᱣᱟ, ᱢᱟᱜ ᱜᱚᱡᱮᱫ ᱠᱚᱣᱟ, ᱩᱱᱠᱩ ᱜᱮ ᱵᱟᱝ ᱠᱚ ᱵᱟᱧᱪᱟᱣ ᱫᱟᱲᱮᱭᱟᱠᱚ ᱠᱟᱱᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱟᱢ ᱥᱩᱫᱷᱩᱢ ᱠᱷᱚᱡᱚᱜ ᱠᱟᱱᱟ ᱯᱨᱩᱯᱷ, ᱟᱨᱮᱢ ᱠᱷᱚᱡᱚᱜ ᱠᱟᱱᱟ ᱡᱮ ᱯᱨᱚᱢᱟᱱ, ᱯᱨᱚᱢᱟᱱ ᱫᱮᱠᱷᱟᱣ ᱯᱮ ᱡᱮ ᱵᱚᱸᱜᱟ ᱵᱩᱨᱩ ᱢᱮᱱᱟᱜ ᱠᱚᱣᱟ ᱥᱮ ᱵᱟᱝ᱾ ᱢᱮᱛᱟᱢ ᱠᱟᱱᱟ, ᱟᱢᱟᱜ ᱠᱤᱰᱱᱤ ᱢᱮᱱᱟᱜ ᱛᱟᱢᱟ? ᱟᱢᱟᱜ ᱡᱩᱫᱤ ᱠᱤᱰᱱᱤ ᱢᱮᱱᱟᱜ ᱛᱟᱢᱟ, ᱫᱮᱠᱷᱟᱣ ᱟᱞᱮ ᱢᱮ᱾ ᱱᱚᱝᱠᱟ ᱦᱟᱥᱯᱟᱛᱟᱞ ᱨᱮ ᱪᱟᱞᱟᱣ ᱠᱟᱛᱮ ᱡᱮ ᱯᱷᱳᱴᱳ ᱢᱚᱴᱳ ᱨᱟᱠᱟᱵ ᱠᱟᱛᱮ ᱟᱹᱜᱩ ᱠᱟᱛᱮᱢ ᱫᱮᱠᱷᱟᱣ ᱟᱞᱮᱭᱟ ᱟᱨᱮᱢ ᱢᱮᱛᱟ ᱞᱮᱭᱟ, "ᱦᱮᱸ, ᱤᱧᱟᱹᱜ ᱠᱤᱰᱱᱤ ᱢᱮᱱᱟᱜ ᱛᱤᱧᱟ", ᱱᱚᱝᱠᱟ ᱫᱚ ᱵᱟᱝ᱾ ᱮᱲᱮ ᱜᱮᱫ ᱚᱲᱮᱡ ᱠᱟᱛᱮ ᱛᱤᱨᱮ ᱥᱟᱵ ᱠᱟᱛᱮ ᱫᱮᱠᱷᱟᱣ ᱟᱞᱮ ᱢᱮ ᱡᱮ ᱟᱢᱟᱜ ᱠᱤᱰᱱᱤ ᱢᱮᱱᱟᱜ ᱛᱟᱢᱟ ᱢᱮᱱᱛᱮ᱾ ᱨᱮᱥᱱᱮᱞ ᱜᱚᱢᱠᱮ ᱡᱟᱦᱟᱸᱭ ᱢᱮᱱᱟᱭ ᱛᱟᱵᱚᱱ, ᱩᱱᱠᱤᱱᱟᱜ ᱦᱤᱥᱟᱹᱵ ᱛᱮᱵᱚᱱ ᱧᱮᱞ ᱞᱮᱠᱷᱟᱱ ᱫᱚ ᱟᱹᱠᱤᱱᱟᱜ ᱫᱚ ᱴᱷᱤᱠ ᱜᱮᱠᱤᱱ ᱢᱮᱱᱫᱟ, ᱟᱹᱠᱤᱱᱟᱜ ᱢᱟᱱᱮ ᱟᱹᱠᱤᱱᱟᱜ ᱦᱤᱥᱟᱹᱵ ᱛᱮ᱾ ᱢᱟᱱᱮ ᱟᱵᱚ ᱡᱩᱫᱤ ᱵᱚᱱ ᱧᱮᱞᱟ, ᱨᱮᱥᱱᱮᱞ ᱜᱚᱢᱠᱮ ᱡᱟᱦᱟᱸ ᱩᱱᱤᱭᱟᱜ ᱢᱮᱱᱴᱟᱞᱤᱴᱤ ᱡᱟᱦᱟᱸᱭ, ᱟᱵᱚ ᱥᱟᱫᱷᱟᱨᱚᱱ ᱦᱚᱲ ᱠᱷᱚᱱᱟᱜ ᱫᱚ ᱵᱚᱦᱩ ᱫᱤᱢᱟᱜᱽ ᱵᱟᱞᱟ ᱨᱮᱥᱱᱟᱞ ᱜᱚᱢᱠᱮ ᱠᱟᱱ ᱜᱮᱭᱟ, ᱵᱚᱦᱩ ᱮᱠᱥᱯᱤᱨᱤᱭᱮᱱᱥ᱾ ᱛᱚ ᱟᱵᱚᱣᱟᱜ ᱫᱤᱢᱟᱜᱽ ᱨᱮᱫᱚ ᱚᱱᱟ ᱠᱚᱫᱚ ᱵᱟᱝ ᱵᱩᱡᱩᱜᱚᱜᱼᱟ, ᱴᱷᱤᱠ ᱜᱮᱭᱟ? ᱟᱵᱚ ᱥᱟᱫᱷᱟᱨᱚᱱ ᱦᱚᱲᱟᱜ ᱫᱤᱢᱟᱜᱽ ᱨᱮᱫᱚ ᱵᱟᱝᱵᱚᱱ ᱵᱩᱡᱽ ᱫᱟᱲᱮᱭᱟᱜᱼᱟ᱾ ᱩᱱᱠᱤᱱ ᱦᱚᱸ ᱫᱤᱥᱚᱢ ᱫᱤᱥᱚᱢ ᱫᱟᱬᱟ ᱫᱟᱬᱟ ᱛᱮ ᱩᱱᱠᱤᱱᱟᱜ ᱦᱚᱸ ᱮᱠᱥᱯᱤᱨᱤᱭᱮᱱᱥ ᱫᱚ ᱱᱤᱥᱪᱚᱭ ᱦᱩᱭ ᱠᱟᱱ ᱛᱟᱹᱠᱤᱱ ᱜᱮᱭᱟ᱾ ᱛᱚ ᱩᱱᱠᱤᱱᱟᱜ ᱦᱚᱸ ᱪᱮᱫ ᱞᱟᱹᱜᱤᱫ ᱵᱚᱸᱜᱟ ᱵᱟᱝᱠᱤᱱ ᱯᱟᱹᱛᱭᱟᱹᱣ ᱟᱠᱚ ᱠᱟᱱᱟ, ᱦᱮᱸ ᱥᱮ ᱵᱟᱝ? ᱚᱱᱟ ᱨᱮᱱᱟᱜ ᱦᱚᱸ ᱱᱤᱥᱪᱚᱭ ᱚᱱᱠᱟ ᱞᱮᱠᱟᱱᱟᱜ ᱜᱟᱹᱦᱤᱨ ᱠᱟᱨᱚᱱ ᱢᱮᱱᱟᱜ ᱜᱮᱭᱟ ᱱᱤᱥᱪᱚᱭ᱾ ᱚᱠᱚᱭ ᱦᱚᱸ ᱵᱟᱝᱵᱚᱱ ᱵᱟᱹᱲᱤᱡᱼᱟ, ᱢᱟᱹᱱᱢᱤ ᱫᱚ ᱥᱟᱱᱛᱟᱲ ᱠᱟᱱᱟ ᱵᱚᱱ ᱟᱵᱚ ᱫᱚ, ᱚᱠᱚᱭ ᱦᱚᱸ ᱵᱟᱝᱵᱚᱱ ᱵᱟᱹᱲᱤᱡᱼᱟ, ᱠᱤᱱᱛᱩ ᱯᱚᱨᱤᱥᱛᱷᱤᱛᱤ ᱠᱷᱟᱹᱛᱤᱨ ᱵᱚᱱ ᱵᱟᱹᱲᱤᱡᱚᱜ ᱠᱟᱱᱟ, ᱦᱮᱸ ᱥᱮ ᱵᱟᱝ? ᱪᱮᱫ ᱯᱚᱨᱤᱥᱛᱷᱤᱛᱤ ᱚᱱᱠᱟ ᱦᱮᱡ ᱠᱟᱱᱛᱮ ᱵᱚᱱ ᱵᱟᱹᱲᱤᱡᱚᱜ ᱠᱟᱱᱟ? ᱛᱚ ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱛᱚ ᱱᱩᱱᱟᱹᱜ ᱟᱹᱲᱤᱥ ᱫᱚ ᱵᱟᱝᱵᱚᱱ ᱧᱮᱞ ᱢᱟ ᱨᱮᱥᱱᱟᱞ ᱜᱚᱢᱠᱮ, ᱦᱮᱸ ᱥᱮ ᱵᱟᱝ? ᱛᱚ ᱩᱱᱤᱭᱟᱜ ᱡᱟᱭᱜᱟ ᱨᱮ ᱛᱟᱦᱮᱸ ᱠᱟᱛᱮ ᱟᱵᱚ ᱦᱚᱸᱵᱚᱱ ᱩᱭᱦᱟᱹᱨ ᱠᱟᱛᱮ ᱵᱚᱱ ᱧᱮᱞᱟ, ᱤᱧ ᱡᱩᱫᱤ ᱩᱱᱤᱭᱟᱜ ᱡᱟᱭᱜᱟ ᱨᱮᱧ ᱛᱟᱦᱮᱸ ᱠᱚᱜᱼᱟ, ᱪᱮᱫ ᱤᱧ ᱪᱤᱠᱟᱹ ᱠᱮᱭᱟ, ᱦᱮᱸ ᱥᱮ ᱵᱟᱝ? ᱛᱚ ᱩᱱᱤᱭᱟᱜ ᱢᱚᱱᱮᱨ ᱠᱟᱛᱷᱟ ᱦᱚᱸ ᱵᱟᱲᱟᱭ ᱞᱟᱹᱠᱛᱤ ᱠᱟᱱ ᱛᱟᱵᱚᱱᱟ᱾ ᱛᱚ ᱩᱱᱤ ᱪᱮᱫ ᱮ ᱠᱷᱚᱡᱚᱜ ᱠᱟᱱᱟ, ᱪᱮᱫ ᱞᱟᱹᱜᱤᱫ ᱮ ᱵᱚᱸᱜᱟ ᱵᱩᱨᱩ ᱵᱟᱭ ᱯᱟᱹᱛᱭᱟᱹᱣ ᱠᱚ ᱠᱟᱱᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱦᱟᱡᱟᱨ ᱦᱟᱡᱟᱨ ᱫᱤᱱ, ᱦᱟᱡᱟᱨ ᱦᱟᱡᱟᱨ ᱵᱚᱪᱷᱚᱨ ᱛᱚᱯᱚᱥᱥᱟ ᱠᱟᱛᱮ ᱦᱚᱸ ᱩᱱᱠᱩ ᱵᱚᱸᱜᱟ ᱵᱩᱨᱩ ᱵᱟᱠᱚ ᱫᱤᱥᱟᱹᱭᱮᱫ ᱠᱚᱣᱟ᱾ ᱥᱩᱫᱷᱩ ᱩᱱᱠᱩ ᱢᱚᱫᱽᱫᱷᱮ ᱢᱤᱫ ᱵᱟᱨ ᱦᱚᱲ ᱜᱮ ᱵᱚᱸᱜᱟ ᱵᱩᱨᱩ ᱠᱚ ᱫᱤᱥᱟᱹᱭᱮᱫ ᱠᱚᱣᱟ᱾ ᱛᱟᱦᱞᱮ ᱟᱨ ᱟᱢ ᱫᱚ ᱵᱚᱠᱟ ᱪᱩᱫᱟ ᱚᱲᱟᱜ ᱨᱮ ᱫᱩᱲᱩᱵ ᱫᱩᱲᱩᱵ ᱵᱤᱞᱤ ᱜᱷᱟᱥᱟᱣ ᱠᱟᱛᱮ ᱱᱟᱰᱮ ᱯᱨᱚᱢᱟᱱᱮᱢ ᱠᱷᱚᱡᱚᱜ ᱠᱟᱱᱟ? ᱟᱵᱚᱨᱮᱱ ᱡᱟᱦᱟᱸᱭ ᱨᱮᱥᱱᱟᱞ ᱜᱚᱢᱠᱮ ᱢᱮᱱᱟᱭ ᱛᱟᱵᱚᱱ, ᱛᱚ ᱩᱱᱠᱤᱱ ᱫᱚ ᱨᱤᱭᱮᱞ ᱦᱤᱨᱳ ᱠᱟᱱᱟ ᱠᱤᱱ, ᱨᱤᱭᱮᱞ ᱦᱤᱨᱳ ᱢᱮᱱ ᱜᱟᱱᱚᱜᱼᱟ᱾ ᱪᱤᱠᱟᱹᱛᱮ? ᱡᱟᱦᱟᱸ ᱡᱟᱭᱜᱟ ᱨᱮ ᱵᱤᱯᱚᱫ ᱟᱨ ᱵᱤᱯᱚᱫ ᱜᱮ ᱢᱮᱱᱟᱜᱼᱟ, ᱦᱮᱸ ᱥᱮ ᱵᱟᱝ? ᱵᱤᱯᱚᱫ ᱟᱨ ᱵᱤᱯᱚᱫ ᱜᱮ ᱢᱮᱱᱟᱜᱼᱟ, ᱚᱱᱠᱟᱱ ᱡᱟᱭᱜᱟ ᱨᱮ ᱪᱟᱞᱟᱣ ᱠᱟᱛᱮ ᱠᱤᱱ ᱦᱚᱲ ᱠᱤᱱ ᱩᱫᱽᱫᱷᱟᱹᱨᱮᱫ ᱠᱚᱣᱟ᱾ ᱡᱟᱦᱟᱸᱭ ᱠᱚ ᱢᱟᱜ ᱜᱚᱡᱮᱫ ᱠᱚ ᱞᱟᱹᱜᱤᱫ ᱥᱮ ᱫᱟᱞ ᱜᱚᱡ ᱠᱚ ᱞᱟᱹᱜᱤᱫ, ᱚᱱᱠᱟ ᱞᱮᱠᱟᱱᱟᱜ ᱡᱟᱭᱜᱟ ᱨᱮ ᱪᱟᱞᱟᱣ ᱠᱟᱛᱮ ᱠᱤᱱ ᱵᱟᱧᱪᱟᱣᱮᱫ ᱠᱚᱣᱟ᱾ ᱡᱷᱚᱛᱚ ᱦᱚᱲᱟᱜ ᱫᱚ ᱚᱱᱟ ᱥᱟᱦᱚᱥ ᱫᱟᱲᱮ ᱵᱟᱹᱱᱩᱜ ᱛᱟᱵᱚᱱᱟ, ᱟᱨ ᱡᱷᱚᱛᱚ ᱦᱚᱲ ᱫᱟᱨᱟᱭ ᱫᱚ ᱥᱚᱢᱵᱷᱚᱵ ᱵᱟᱝ ᱠᱟᱱᱟ ᱚᱱᱟ ᱠᱚ ᱠᱟᱹᱢᱤ᱾ ᱛᱚ ᱚᱱᱠᱟ ᱞᱮᱠᱟᱱᱟᱜ ᱡᱟᱭᱜᱟ ᱨᱮ ᱪᱟᱞᱟᱣ ᱠᱟᱛᱮ ᱠᱤᱱ ᱩᱫᱽᱫᱷᱟᱹᱨᱮᱫ ᱠᱚᱣᱟ, ᱱᱚᱣᱟ ᱢᱤᱫᱴᱮᱱ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ, ᱟᱹᱰᱤ ᱢᱟᱨᱟᱝ ᱫᱟᱹᱢᱤ ᱠᱟᱹᱢᱤ ᱠᱟᱱᱟ, ᱦᱮᱸ ᱥᱮ ᱵᱟᱝ? ᱛᱚ ᱨᱮᱥᱱᱟᱞ ᱜᱚᱢᱠᱮᱭᱟᱜ ᱵᱟᱹᱲᱤᱡ ᱫᱚ ᱚᱱᱟ ᱡᱮ ᱵᱚᱸᱜᱟ ᱵᱩᱨᱩ ᱵᱟᱭ ᱯᱟᱹᱛᱭᱟᱹᱣ ᱠᱚᱣᱟ, ᱟᱸᱫᱷᱟ ᱯᱟᱹᱛᱭᱟᱹᱣ ᱨᱮ ᱵᱟᱵᱚᱱ ᱛᱟᱦᱮᱱ ᱢᱟ, ᱦᱮᱸ ᱥᱮ ᱵᱟᱝ? ᱠᱤᱱᱛᱩ ᱵᱷᱟᱜᱮ ᱠᱤᱱ ᱠᱟᱹᱢᱤᱭᱮᱫᱟ ᱥᱮ ᱵᱟᱝ, ᱚᱱᱟ ᱦᱚᱸ ᱧᱮᱞ ᱞᱟᱹᱠᱛᱤ ᱠᱟᱱ ᱛᱟᱵᱚᱱᱟ᱾ ᱛᱤᱱᱟᱹᱜ ᱵᱷᱟᱜᱮ ᱠᱤᱱ ᱠᱟᱹᱢᱤᱭᱮᱫᱟ᱾ ᱟᱵᱚ ᱫᱚ ᱥᱩᱫᱷᱩ ᱵᱚᱱ ᱨᱚᱲ ᱠᱟᱜ ᱠᱟᱱᱟ, ᱦᱮᱸ ᱥᱮ ᱵᱟᱝ? ᱨᱚᱲ ᱠᱟᱜ ᱠᱟᱱᱟ ᱵᱚᱱ, ᱠᱤᱱᱛᱩ ᱩᱱᱠᱤᱱ ᱫᱚ ᱠᱚᱨᱟᱣ ᱠᱟᱛᱮ ᱠᱤᱱ ᱩᱫᱩᱜ ᱮᱫᱟ᱾ ᱛᱚ ᱨᱤᱭᱮᱞ ᱨᱮ ᱠᱚᱨᱟᱣ ᱠᱟᱛᱮ ᱠᱤᱱ ᱩᱫᱩᱜ ᱮᱫᱟ, ᱵᱟᱧᱪᱟᱣ ᱠᱟᱛᱮ ᱠᱤᱱ ᱩᱫᱩᱜ ᱮᱫᱟ, ᱵᱟᱧᱪᱟᱣᱮᱫ ᱠᱚᱣᱟ ᱠᱚ᱾ ᱛᱚ ᱚᱱᱟ ᱟᱵᱚ ᱵᱩᱡᱽ ᱞᱟᱹᱠᱛᱤ ᱠᱟᱱ ᱛᱟᱵᱚᱱᱟ᱾ ᱛᱚ ᱥᱟᱱᱟᱢ ᱦᱚᱲᱟᱜ ᱜᱮ ᱵᱷᱟᱞᱮᱭᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ, ᱥᱟᱱᱟᱢ ᱦᱚᱲᱟᱜ ᱢᱚᱫᱽᱫᱷᱮ ᱨᱮ᱾ ᱠᱤᱱᱛᱩ ᱵᱟᱱᱟᱨ ᱜᱮ ᱡᱟᱪᱟᱭ ᱠᱟᱛᱮ ᱵᱚᱱ ᱧᱮᱞᱟ, ᱵᱷᱟᱞᱮᱭᱟᱜ ᱦᱚᱸ ᱵᱟᱹᱲᱤᱡᱟᱜ ᱦᱚᱸ, ᱦᱮᱸ ᱥᱮ ᱵᱟᱝ? ᱥᱩᱫᱷᱩ ᱵᱟᱹᱲᱤᱡᱟᱜ ᱜᱮ ᱡᱩᱫᱤᱢ ᱧᱮᱞ ᱛᱟᱭᱟ, ᱛᱟᱦᱚᱞᱮ ᱫᱚ ᱪᱤᱠᱟᱹᱛᱮ ᱜᱟᱱᱚᱜᱼᱟ? ᱩᱱᱤ ᱢᱚᱫᱽᱫᱷᱮ ᱨᱮᱦᱚᱸ ᱵᱷᱟᱞᱮᱭᱟᱜ ᱫᱚ ᱢᱮᱱᱟᱜ ᱜᱮᱭᱟ ᱱᱤᱥᱪᱚᱭ, ᱠᱟᱹᱴᱤᱡ ᱨᱮᱦᱚᱸ᱾ ᱛᱚ ᱚᱱᱟ ᱦᱚᱸᱵᱚᱱ ᱧᱮᱞ ᱢᱟ᱾ ᱛᱚ ᱟᱵᱮᱱ ᱡᱟᱦᱟᱸᱭ ᱢᱩᱨᱢᱩ ᱠᱚᱲᱟ ᱜᱚᱢᱠᱮ, ᱟᱵᱮᱱ ᱫᱚ ᱥᱩᱫᱷᱩ ᱵᱮᱱ ᱨᱳᱥᱴ ᱤᱫᱤᱭᱮ ᱠᱟᱱᱟ, ᱠᱷᱟᱨᱟᱯᱟᱜ ᱜᱮᱵᱮᱱ ᱢᱮᱱ ᱤᱫᱤᱭᱮᱫ ᱛᱟᱭᱟ ᱨᱮᱥᱱᱮᱞ ᱜᱚᱢᱠᱮᱭᱟᱜ᱾ ᱛᱚ ᱟᱵᱮᱱ ᱦᱚᱸᱛᱚ ᱢᱮᱱ ᱫᱚᱨᱠᱟᱨ ᱛᱟᱦᱮᱸ ᱠᱟᱱ ᱛᱟᱵᱮᱱᱟ ᱵᱷᱟᱞᱮ ᱠᱤᱪᱷᱩ, ᱦᱮᱸ ᱥᱮ ᱵᱟᱝ? ᱨᱮᱥᱱᱮᱞ ᱜᱚᱢᱠᱮ ᱛᱟᱹᱠᱤᱱᱟᱜ ᱡᱟᱦᱟᱸ ᱵᱷᱟᱞᱮ ᱠᱤᱪᱷᱩ ᱠᱤᱱ ᱠᱚᱨᱟᱣ ᱠᱟᱫᱟ, ᱥᱮ ᱩᱱᱠᱤᱱ ᱞᱮᱠᱟᱱᱟᱜ, ᱩᱱᱠᱤᱱᱟᱜ ᱱᱟᱜᱟᱢ ᱠᱟᱹᱦᱱᱤ, ᱵᱷᱟᱞᱮᱭᱟᱜ ᱱᱟᱜᱟᱢ ᱠᱟᱹᱦᱱᱤ ᱢᱮᱱ ᱞᱟᱹᱠᱛᱤ ᱠᱟᱱ ᱛᱟᱵᱮᱱᱟ᱾ ᱥᱩᱫᱷᱩ ᱜᱮᱵᱮᱱ ᱨᱳᱥᱴ ᱤᱫᱤᱭᱮ ᱠᱟᱱᱟ, ᱩᱱᱤᱭᱟᱜ ᱵᱷᱩᱞ ᱜᱮᱵᱮᱱ ᱩᱫᱩᱜ ᱤᱫᱤᱭᱮᱫ ᱛᱮ, ᱵᱷᱟᱞᱮᱭᱟᱜ ᱡᱤᱱᱤᱥ ᱦᱚᱸ ᱩᱫᱩᱜ ᱛᱟᱭ ᱵᱮᱱ ᱥᱮ, ᱵᱷᱟᱞᱮᱭᱟᱜ ᱡᱤᱱᱤᱥ ᱦᱚᱸ ᱩᱫᱩᱜ ᱛᱟᱭ ᱵᱮᱱ᱾ ᱱᱚᱣᱟ ᱞᱮ ᱧᱮᱞ ᱥᱟᱱᱟᱭᱮᱫ ᱯᱮᱭᱟ, ᱴᱷᱤᱠ ᱜᱮᱭᱟ? ᱪᱚᱞᱚ᱾